ᱚᱠᱚᱭ ᱟᱢᱟᱜ ᱡᱚᱛᱚ ᱠᱟᱛᱷᱟᱭ ᱯᱟᱹᱛᱭᱟᱹᱣᱟ, ᱩᱱᱤ ᱛᱤᱥ ᱦᱚᱸ ᱮᱲᱮ ᱢᱮᱱ ᱠᱟᱛᱮ ᱟᱢ ᱪᱮᱛᱟᱱ ᱨᱮᱱᱟᱜ ᱯᱟᱹᱛᱭᱟᱹᱣ ᱫᱚ ᱟᱞᱚᱢ ᱨᱟᱹᱯᱩᱫ ᱛᱟᱭᱟ᱾ ᱚᱠᱚᱭ ᱦᱚᱸ ᱵᱟᱵᱚ ᱵᱮᱥᱛᱚᱣᱟ᱾ ᱚᱠᱚᱭᱟᱜ ᱛᱤᱱᱟᱹᱜ ᱜᱟᱱ ᱫᱚᱨᱠᱟᱨ, ᱩᱱᱤ ᱩᱱᱟᱹᱜ ᱜᱟᱱ ᱜᱮ ᱜᱩᱨᱩᱛᱛᱚᱭ ᱮᱢᱟᱢᱟ᱾ ᱫᱷᱟᱹᱨᱛᱤ ᱨᱮ ᱥᱟᱹᱜᱟᱹᱭ ᱢᱮᱱᱛᱮ ᱪᱮᱫ ᱦᱚᱸ ᱵᱟᱝ ᱠᱟᱱᱟ, ᱪᱟᱦᱮ ᱚᱱᱟ ᱵᱚᱱᱫᱷᱩᱛᱛᱚ ᱛᱟᱦᱮᱱ ᱥᱮ ᱫᱩᱞᱟᱹᱲ᱾ ᱢᱤᱫ ᱫᱤᱱ ᱡᱚᱛᱚ ᱦᱚᱲ ᱠᱚ ᱦᱤᱲᱤᱧ ᱢᱮᱭᱟ᱾ ᱚᱵᱚᱦᱮᱞᱟ ᱫᱚ ᱟᱹᱰᱤ ᱵᱟᱹᱲᱤᱡ ᱜᱮᱭᱟ᱾ ᱚᱠᱟ ᱡᱤᱣᱤᱫ ᱦᱚᱲᱟᱜ ᱵᱟᱧᱪᱟᱣ ᱛᱟᱦᱮᱱ ᱤᱪᱪᱷᱟ ᱜᱮ ᱜᱚᱡ ᱦᱚᱪᱚᱭᱟ᱾ ᱫᱩᱠᱮᱢ ᱤᱢᱟᱹᱧ ᱠᱟᱱᱟ, ᱤᱢᱟᱹᱧ ᱢᱮ᱾ ᱟᱹᱲᱤᱥᱟᱹᱧ ᱠᱟᱱᱟᱢ, ᱟᱹᱲᱤᱥᱟᱹᱧ ᱢᱮ᱾ ᱢᱮᱱᱠᱷᱟᱱ ᱫᱤᱥᱟᱹ ᱫᱚᱦᱚᱭ ᱢᱮ, ᱡᱤᱭᱚᱱ ᱫᱚ ᱵᱟᱝ ᱠᱟᱹᱴᱤᱡᱼᱟ᱾ ᱚᱠᱟ ᱫᱩᱠ ᱤᱧᱮᱢ ᱤᱢᱟᱹᱧ ᱠᱟᱱᱟ, ᱢᱤᱫ ᱫᱤᱱ ᱚᱱᱟ ᱫᱩᱠ ᱡᱟᱦᱟᱸᱭ ᱟᱢ ᱠᱚ ᱮᱢᱟᱢᱟ᱾ ᱛᱚ ᱯᱷᱨᱮᱱᱰ, ᱵᱷᱤᱰᱤᱭᱳ ᱢᱚᱡᱽ ᱵᱚᱱ ᱟᱸᱡᱚᱢ ᱞᱮᱠᱷᱟᱡ ᱢᱤᱫᱴᱟᱝ ᱵᱚᱱ ᱞᱟᱭᱤᱠ ᱢᱟ ᱟᱨ ᱱᱟᱣᱟ ᱱᱟᱣᱟ ᱱᱚᱝᱠᱟᱱ ᱵᱷᱤᱰᱤᱭᱳ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ᱾